ᱥᱟᱱᱟᱢ ᱠᱚ ᱡᱚᱦᱟᱨ ᱜᱮ᱾ ᱟᱨᱦᱚᱸ ᱮᱛᱚᱦᱚᱵ ᱨᱮ ᱥᱟᱱᱟᱢ ᱠᱚ ᱱᱚᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱢᱟ ᱛᱚᱵᱮ ᱡᱟᱦᱟᱸ ᱜᱮ ᱢᱮᱱᱟᱜ ᱟᱠᱟᱫ ᱵᱚᱱ ᱫᱷᱟᱹᱨᱛᱤ ᱯᱩᱨᱤ ᱡᱟᱦᱟᱸ ᱛᱤᱱᱟᱹᱜ ᱜᱮ ᱟᱹᱫᱤᱢ ᱡᱟᱹᱛᱤ ᱠᱚ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱛᱮᱦᱮᱧᱟᱜ ᱛᱷᱟᱢᱵᱽᱱᱮᱞ ᱛᱮ ᱢᱟ ᱱᱟᱦᱟᱜ ᱯᱟᱞᱮ ᱯᱮ ᱴᱷᱤᱠᱟᱹᱭᱮᱫ ᱜᱮ ᱱᱟᱦᱟᱜ, ᱛᱚᱵᱮ ᱪᱮᱫ ᱪᱮᱫ ᱞᱟᱹᱜᱤᱫ ᱟᱨ ᱪᱮᱫ ᱞᱟᱹᱠᱛᱤ ᱨᱮ ᱠᱷᱟᱹᱛᱤᱨ ᱛᱮ ᱱᱟᱦᱟᱜ ᱵᱷᱤᱰᱤᱭᱳᱧ ᱵᱮᱱᱟᱣᱮᱫᱼᱟ, ᱤᱱᱟᱹ ᱛᱮ ᱢᱟ ᱱᱟᱦᱟᱜ ᱱᱟᱥᱮ ᱯᱮ ᱴᱷᱤᱠᱟᱹ ᱫᱟᱲᱮᱭᱟᱜ ᱜᱮᱭᱟ᱾ ᱱᱤᱛᱚᱜ ᱟᱵᱚ ᱵᱚᱱ ᱢᱚᱭᱩᱨᱵᱷᱚᱸᱡᱽ ᱥᱴᱮᱴ ᱥᱮᱯᱟᱨᱮᱴ ᱞᱟᱹᱜᱤᱫ ᱛᱮ, ᱢᱟᱱᱮ ᱵᱷᱮᱜᱟᱨ ᱛᱮᱵᱚᱱ ᱧᱟᱢ ᱨᱩᱣᱟᱹᱲ ᱢᱟ, ᱵᱷᱮᱜᱟᱨ ᱛᱮᱵᱚᱱ ᱵᱮᱱᱟᱣ ᱞᱟᱹᱜᱤᱫ ᱛᱮ, ᱢᱟ ᱢᱤᱫᱴᱤᱡ ᱢᱟᱱᱮ ᱟᱵᱚᱣᱟᱜ ᱢᱟᱱᱮ ᱡᱟᱦᱟᱸ ᱪᱤᱠᱟᱹᱢ ᱢᱮᱛᱟᱜ ᱠᱟᱱᱟ, ᱡᱩᱢᱤᱫᱚᱜ ᱟᱹᱰᱤ ᱜᱮ ᱡᱚᱨᱩᱨᱤᱭᱟ᱾ ᱡᱩᱢᱤᱫᱚᱜ ᱢᱟ ᱟᱹᱰᱤ ᱜᱮ ᱡᱚᱨᱩᱨᱤᱭᱟ᱾ ᱛᱟᱦᱞᱮ ᱢᱤᱫᱴᱤᱡ ᱡᱤᱱᱤᱥ ᱦᱚᱸ ᱢᱮᱱ ᱞᱮᱠᱷᱟᱱ ᱟᱵᱚ ᱟᱹᱫᱤᱢ ᱡᱟᱹᱛᱤ ᱡᱟᱦᱟᱸᱭ ᱜᱮ ᱢᱮᱱᱟᱜ ᱟᱠᱟᱫ ᱵᱚᱱ, ᱩᱱᱠᱩ ᱢᱟ ᱡᱚᱛᱚ ᱢᱤᱫᱴᱤᱡ ᱟᱯᱟᱛ ᱦᱚᱯᱚᱱ ᱜᱮ ᱢᱮᱱ ᱞᱮᱠᱷᱟᱱ ᱢᱤᱫᱴᱤᱡ ᱜᱟᱬᱟ ᱜᱮ, ᱡᱟᱦᱟᱸ ᱞᱮᱠᱟ ᱢᱟᱱᱮ ᱯᱤᱞᱪᱩ ᱜᱟᱬᱟ ᱡᱚᱛᱚ ᱜᱮᱵᱚᱱ ᱢᱮᱱᱚᱜ ᱠᱟᱱ ᱞᱮᱠᱟ᱾ ᱛᱟᱦᱞᱮ ᱯᱤᱞᱪᱩ ᱜᱟᱬᱟ ᱵᱚᱱ ᱢᱮᱱᱚᱜᱼᱟ ᱱᱟᱦᱟᱜ, ᱟᱫᱚ ᱚᱸᱰᱮ ᱱᱟᱦᱟᱜ ᱛᱟᱭᱱᱚᱢ ᱱᱟᱥᱮᱱᱟᱜ ᱛᱟᱵᱚ ᱯᱮ ᱤᱭᱟᱹᱜᱼᱟ ᱱᱟᱦᱟᱜ, ᱦᱚᱭᱛᱳ ᱢᱟᱱᱮ ᱪᱮᱫ ᱤᱧ ᱢᱮᱛᱟ ᱯᱮᱭᱟ, ᱠᱚᱱᱯᱷᱤᱭᱩᱡᱚᱜᱼᱟ ᱱᱟᱦᱟᱜ ᱯᱮ, ᱡᱟᱦᱟᱸ ᱪᱮ ᱢᱟᱱᱮ ᱥᱟᱱᱛᱟᱲ ᱞᱟᱲᱠᱟ ᱢᱟᱦᱞᱮ ᱢᱩᱸᱰᱟᱹ ᱱᱩᱠᱩ ᱪᱮᱫ ᱞᱮᱠᱟ ᱠᱚ, ᱚᱠᱚᱭ ᱫᱚ ᱯᱤᱞᱪᱩ ᱜᱟᱬᱟ ᱚᱠᱚᱭ ᱫᱚ ᱵᱟᱝᱟ, ᱩᱱᱟᱹᱜ ᱞᱟᱹᱜᱤᱫ ᱫᱚ ᱱᱟᱦᱟᱜ ᱤᱧ ᱫᱚ ᱩᱱᱟᱹᱜ ᱛᱤᱧ ᱦᱟᱛᱟᱝ ᱵᱟᱹᱱᱩᱜ ᱟᱹᱱᱤᱡ, ᱩᱱᱟᱹᱜ ᱫᱚ ᱱᱟᱦᱟᱜ ᱵᱟᱹᱧ ᱵᱟᱲᱟᱭᱟ, ᱚᱱᱟ ᱫᱚ ᱰᱮᱥᱠᱨᱟᱭᱤᱵᱽ ᱱᱟᱦᱟᱜ ᱵᱟᱹᱧ ᱠᱚᱨᱟᱣ ᱫᱟᱲᱮᱭᱟᱜᱼᱟ, ᱚᱱᱟ ᱪᱤᱠᱟᱹ ᱚᱱᱟ ᱯᱟᱨᱴ ᱫᱚᱧ ᱟᱲᱟᱜ ᱜᱤᱰᱤ ᱠᱟᱜ ᱠᱟᱱᱟ᱾ ᱠᱤᱱᱛᱩ ᱡᱟᱦᱟᱸ ᱛᱤᱱᱟᱹᱜ ᱜᱮ ᱢᱮᱱᱟᱜ ᱟᱠᱟᱫ ᱡᱚᱛᱚ ᱜᱮ ᱟᱵᱚ ᱟᱹᱫᱤᱢ ᱡᱟᱹᱛᱤ, ᱡᱚᱛᱚ ᱜᱮ ᱟᱹᱫᱤᱢ ᱡᱟᱹᱛᱤ ᱡᱩᱫᱤ ᱵᱚᱱ ᱡᱩᱢᱤᱫᱚᱜᱼᱟ, ᱡᱩᱢᱤᱫᱚᱜᱼᱟ ᱵᱚᱱ ᱪᱮᱠᱟᱛᱮ? ᱪᱮᱫ ᱞᱮᱠᱟ ᱨᱮᱵᱚᱱ ᱡᱩᱢᱤᱫᱚᱜᱼᱟ? ᱟᱵᱚ ᱢᱟ ᱢᱤᱫᱴᱤᱡ ᱦᱟᱲᱟᱢ ᱦᱚᱯᱚᱱ ᱜᱮ ᱢᱮᱱ ᱞᱮᱠᱷᱟᱱ ᱢᱤᱫᱴᱤᱡ ᱤᱭᱟᱹ ᱜᱮ, ᱢᱟᱱᱮ ᱵᱚᱭᱦᱟ ᱵᱚᱭᱦᱟ ᱜᱮ ᱟᱵᱚ ᱵᱚᱱ ᱛᱟᱯᱟᱢ ᱠᱟᱱᱟ᱾ ᱦᱟᱹᱱᱤ ᱦᱟᱱᱛᱮ ᱫᱟᱹᱲᱤᱜᱼᱟ, ᱱᱟᱹᱭ ᱱᱟᱛᱮ ᱫᱟᱹᱲᱤᱜᱼᱟ, ᱡᱮ ᱡᱟᱦᱟᱨ ᱵᱚᱱ ᱫᱟᱹᱲᱤᱜᱼᱟ᱾ ᱡᱩᱢᱤᱫᱚᱜᱼᱟ ᱵᱚᱱ ᱪᱮᱠᱟᱛᱮ? ᱢᱟ ᱵᱟᱠᱷᱟᱱ ᱱᱟᱥᱮᱱᱟᱜ ᱩᱭᱦᱟᱹᱨ ᱯᱮ ᱛᱟᱵᱚ᱾ ᱢᱟᱱᱮ ᱱᱤᱛᱚᱜ ᱢᱟ ᱚᱱᱟ ᱢᱚᱰᱟᱨᱱ ᱡᱩᱜᱽ ᱠᱟᱱᱟ, ᱡᱩᱜᱽ ᱦᱚᱸ ᱱᱤᱛᱚᱜ ᱢᱚᱰᱟᱨᱱ ᱡᱩᱜᱽ ᱮᱱᱟ, ᱡᱚᱛᱚᱣᱟᱜ ᱢᱟᱱᱮ ᱚᱱᱮ ᱪᱮᱫ ᱴᱮᱠᱱᱳᱞᱚᱡᱤ ᱡᱟᱢᱟᱱᱟᱭᱮᱱᱟ᱾ ᱡᱚᱛᱚ ᱦᱚᱲ ᱵᱷᱮᱜᱟᱨ ᱵᱷᱮᱜᱟᱨ ᱢᱟᱱᱮ ᱤᱭᱟᱹ ᱨᱮᱱᱟᱜ ᱢᱟᱱᱮ ᱢᱚᱛᱟᱢᱚᱛ ᱥᱟᱵᱽᱵᱮᱥᱛᱚ ᱨᱮᱱᱟᱜ ᱚᱫᱷᱤᱠᱟᱨ ᱢᱮᱱᱟᱜᱼᱟ, ᱡᱚᱛᱚ ᱦᱚᱲᱟᱜ ᱥᱮᱯᱟᱨᱮᱴ ᱥᱮᱯᱟᱨᱮᱴ ᱚᱫᱷᱤᱠᱟᱨ ᱢᱮᱱᱟᱜᱼᱟ᱾ ᱟᱨ ᱚᱱᱟ ᱚᱫᱷᱤᱠᱟᱨ ᱢᱮᱱᱟᱜ ᱠᱷᱟᱹᱛᱤᱨ ᱛᱮᱜᱮ ᱛᱚ ᱛᱮᱦᱮᱧ ᱥᱟᱱᱛᱟᱲ ᱥᱚᱢᱟᱡᱽ ᱵᱟᱵᱚᱱ ᱠᱩᱥᱤᱭᱟᱜ ᱠᱟᱱᱟ, ᱡᱟᱦᱟᱸ ᱪᱮ ᱢᱟᱱᱮ ᱥᱟᱱᱛᱟᱲ ᱥᱚᱢᱟᱡᱽ ᱠᱷᱚᱱᱟᱜ ᱵᱚᱱ ᱪᱷᱤᱱᱜᱟᱹᱜ ᱠᱟᱱᱟ᱾ ᱚᱱᱟ ᱠᱷᱟᱹᱛᱤᱨ ᱛᱮᱜᱮ ᱥᱮ ᱢᱤᱫᱴᱤᱡ ᱢᱟᱱᱮ ᱥᱮᱫᱟᱭ ᱦᱟᱯᱲᱟᱢ ᱠᱚ ᱡᱟᱦᱟᱸ ᱨᱟᱭ ᱨᱤᱛ ᱟᱹᱨᱤᱪᱟᱹᱞᱤ ᱛᱟᱦᱮᱸ, ᱚᱱᱟ ᱵᱟᱵᱚᱱ ᱠᱩᱥᱤᱭᱟᱜ ᱠᱟᱱᱟ᱾ ᱟᱹᱛᱩ ᱫᱤᱥᱚᱢ ᱵᱤᱪᱟᱹᱨ ᱵᱮᱵᱚᱥᱛᱷᱟ ᱵᱟᱵᱚᱱ ᱠᱩᱥᱤᱭᱟᱜ ᱠᱟᱱᱟ᱾ ᱡᱟᱦᱟᱸ ᱪᱮ ᱢᱟᱱᱮ ᱱᱤᱛᱚᱜ ᱴᱮᱠᱱᱳᱞᱚᱡᱤ ᱡᱟᱢᱟᱱᱟ ᱦᱮᱱᱟᱜ, ᱢᱚᱰᱟᱨᱱ ᱡᱟᱢᱟᱱᱟ ᱦᱮᱱᱟᱜ, ᱚᱱᱟ ᱠᱷᱟᱹᱛᱤᱨ ᱛᱮᱜᱮ ᱦᱟᱸᱜ ᱵᱟᱵᱚᱱ ᱠᱩᱥᱤᱭᱟᱜ ᱠᱟᱱᱟ᱾ ᱴᱷᱤᱠ ᱚᱱᱠᱟ ᱜᱮ ᱧᱮᱞ ᱯᱮ ᱱᱚᱣᱟ ᱨᱮᱦᱚᱸ ᱡᱩᱢᱤᱫ ᱠᱷᱮᱛᱨᱚ ᱨᱮᱦᱚᱸ᱾ ᱥᱮᱫᱟᱭ ᱫᱚ ᱛᱟᱦᱮᱸ, ᱧᱮᱞ ᱯᱮ, ᱥᱩᱱᱟᱹᱨᱟᱢ ᱥᱚᱨᱮᱱ, ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱢᱮᱱ ᱠᱮᱫ ᱠᱷᱟᱱ ᱫᱚ ᱢᱟᱱᱮ ᱦᱚᱲ ᱠᱚ ᱡᱟᱦᱟᱸ ᱨᱮᱜᱮ ᱠᱚ ᱢᱮᱱ ᱟᱠᱟᱫ, ᱟᱵᱚ ᱵᱚᱱ ᱡᱩᱢᱤᱫᱚᱜᱼᱟ ᱟᱹᱫᱤᱢ ᱡᱟᱹᱛᱤ, ᱢᱟᱱᱮ ᱟᱹᱛᱩ ᱨᱮ ᱢᱤᱫᱴᱤᱡ ᱨᱟᱭ ᱠᱚ ᱛᱚᱞᱮᱫ ᱛᱟᱦᱮᱱᱟ᱾ ᱟᱹᱛᱩ ᱨᱮ ᱨᱟᱭ ᱠᱚ ᱛᱚᱞᱮᱫ ᱛᱟᱦᱮᱱᱟ, ᱢᱤᱫᱴᱤᱡ ᱚᱲᱟᱜ ᱠᱷᱚᱱᱟᱜ ᱢᱤᱫ ᱦᱚᱲ ᱵᱟᱨ ᱦᱚᱲ ᱱᱤᱦᱟᱹᱛᱤ ᱠᱚ ᱪᱟᱞᱟᱜᱼᱟ, ᱡᱟᱦᱟᱸ ᱪᱮᱠᱚ ᱪᱟᱞᱟᱜ ᱠᱟᱱ ᱛᱟᱦᱮᱱᱚᱜ ᱢᱟᱠᱚ ᱪᱟᱞᱟᱜ ᱠᱟᱱ, ᱩᱱᱠᱩ ᱢᱟ ᱫᱟᱠᱟ ᱯᱚᱴᱚᱢ ᱟᱛᱮ ᱠᱚ ᱥᱮᱱᱚᱜ ᱠᱟᱱ ᱛᱟᱦᱮᱱᱚᱜ, ᱛᱟᱲᱟᱢ ᱛᱟᱲᱟᱢ ᱛᱮᱠᱚ ᱥᱮᱱᱚᱜ ᱠᱟᱱ ᱛᱟᱦᱮᱸᱫ, ᱜᱟᱹᱰᱤ ᱢᱚᱴᱚᱨ ᱪᱮᱫ ᱦᱚᱸ ᱵᱟᱝ ᱛᱟᱦᱮᱸ ᱞᱮᱱᱟ᱾ ᱦᱮᱸ, ᱱᱤᱛᱚᱜ ᱢᱟ ᱜᱟᱹᱰᱤ ᱢᱚᱴᱚᱨ ᱥᱩᱵᱤᱫᱷᱟᱭᱮᱱ ᱛᱩᱞᱩᱡ ᱨᱮᱦᱚᱸ, ᱱᱤᱛᱚᱜ ᱱᱚᱝᱠᱟᱱ ᱫᱤᱱ ᱥᱮᱴᱮᱨ ᱟᱠᱟᱱ, ᱱᱚᱝᱠᱟᱱ ᱡᱩᱜᱽ ᱥᱮᱴᱮᱨ ᱟᱠᱟᱱᱟ, ᱟᱵᱚ ᱟᱹᱫᱤᱢ ᱡᱟᱹᱛᱤ ᱡᱩᱢᱤᱫᱚᱜ ᱢᱩᱥᱠᱤᱞ ᱜᱮᱭᱟ᱾ ᱪᱮᱫ ᱞᱮᱠᱟᱛᱮ? ᱱᱤᱛᱚᱜ ᱢᱟ ᱚᱠᱚᱭ ᱦᱟᱱᱮ ᱵᱟᱦᱟᱭ ᱥᱟᱵᱮᱫ ᱠᱷᱟᱱ, ᱚᱠᱚᱭ ᱥᱚᱸᱠᱮ ᱥᱟᱵᱮᱜᱼᱟ, ᱚᱠᱚᱭ ᱟᱜ ᱥᱟᱨ ᱛᱮ ᱛᱩᱛᱩᱧ ᱥᱟᱱᱟᱭᱮ ᱠᱟᱱᱟ, ᱚᱱᱟ ᱯᱷᱟᱹᱲᱤᱡ ᱛᱟᱠᱚ ᱤᱭᱟᱹ ᱠᱟᱱᱟ, ᱯᱷᱟᱹᱲᱤᱡ ᱨᱟᱹᱯᱩᱫᱚᱜ ᱠᱟᱱ ᱠᱷᱟᱱ ᱩᱱᱤ ᱦᱟᱱᱛᱮ ᱚᱱᱟ ᱥᱚᱸᱠ ᱚᱨᱚᱝ ᱠᱚ ᱫᱟᱹᱲᱮᱜᱼᱟ᱾ ᱟᱨᱦᱚᱸ ᱥᱟᱶᱛᱮ ᱚᱠᱚᱭ ᱦᱟᱱᱮ ᱴᱟᱢᱟᱠ ᱜᱩᱲᱟᱹᱣ ᱥᱟᱱᱟᱭᱮ ᱠᱟᱱᱟ᱾ ᱮᱱᱠᱷᱟᱱ ᱡᱩᱢᱤᱫᱚᱜ ᱟᱵᱚᱱ ᱪᱮᱫ ᱞᱮᱠᱟ ᱨᱮ, ᱢᱟ ᱞᱟᱹᱭ ᱯᱮ? ᱯᱟᱸᱡᱟᱭᱮᱭᱟ ᱵᱚᱱ ᱚᱠᱚᱭ? ᱚᱠᱚᱭᱮᱢ ᱯᱟᱸᱡᱟᱭᱮᱭᱟ? ᱚᱠᱚᱭᱟᱜ ᱦᱚᱨ ᱫᱚ ᱱᱟᱯᱟᱭᱟ? ᱚᱠᱟ ᱦᱚᱨ ᱫᱚ ᱱᱟᱯᱟᱭᱟ? ᱚᱠᱚᱭ ᱵᱩᱜᱤ ᱦᱚᱨ ᱛᱮ ᱟᱹᱭᱩᱨ ᱤᱫᱤ ᱢᱮᱭᱟ? ᱚᱠᱚᱭ ᱵᱩᱜᱤ ᱴᱷᱟᱹᱣᱠᱟᱹ ᱡᱟᱭᱜᱟ ᱨᱮ ᱥᱮᱴᱮᱨ ᱢᱮᱭᱟ? ᱢᱟᱥᱮ᱾ ᱟᱨ ᱡᱟᱦᱟᱸᱭ ᱜᱮ ᱛᱟᱵᱚ ᱦᱟᱱᱛᱮ ᱱᱟᱛᱮ ᱠᱚ ᱫᱟᱹᱲ ᱟᱠᱟᱫ, ᱩᱱᱠᱩ ᱱᱤᱛᱚᱜ ᱵᱚᱱ ᱚᱨ ᱚᱨ ᱢᱤᱫ ᱫᱷᱟᱣ ᱜᱚᱴ ᱠᱷᱚᱱᱟᱜ ᱪᱷᱤᱱᱜᱟᱹᱣ ᱟᱠᱟᱱᱤᱡ, ᱜᱚᱴ ᱠᱷᱚᱱᱟᱜ ᱪᱷᱤᱱᱜᱟᱹᱣ ᱟᱠᱟᱱ ᱰᱟᱹᱨᱤ ᱧᱟᱢ ᱨᱩᱣᱟᱹᱲ ᱫᱚ ᱢᱩᱥᱠᱤᱞ ᱜᱮᱭᱟ᱾ ᱦᱟᱹᱛᱤ ᱡᱟᱦᱟᱸ ᱞᱮᱠᱟ ᱢᱤᱫᱴᱤᱡ ᱜᱚᱴ ᱠᱚ ᱛᱟᱦᱮᱸ ᱠᱚᱜᱼᱟ ᱠᱚ, ᱢᱟᱱᱮ ᱢᱤᱫᱴᱤᱡ ᱜᱚᱴ ᱠᱷᱚᱱᱟᱜ ᱢᱤᱫ ᱫᱷᱟᱣ ᱡᱩᱫᱤ ᱪᱷᱟᱲᱟᱣ ᱟᱠᱟᱱᱟᱭ ᱦᱟᱹᱛᱤ, ᱩᱱᱤ ᱫᱚ ᱫᱚᱦᱲᱟ ᱫᱚ ᱚᱱᱟ ᱜᱚᱴ ᱨᱮᱫᱚ ᱵᱟᱠᱚ ᱢᱮᱥᱟᱭ ᱥᱮ᱾ ᱚᱱᱠᱟ ᱥᱤᱪᱩᱭᱮᱥᱚᱱ ᱡᱟᱦᱟᱸ ᱪᱮ ᱡᱟᱦᱟᱸᱭ ᱠᱚ ᱜᱚᱴ ᱠᱷᱚᱱᱟᱜ ᱠᱚ ᱪᱷᱟᱲᱟ ᱟᱠᱟᱱᱟ, ᱩᱱᱠᱩᱣᱟᱜ ᱡᱮ ᱡᱟᱦᱟᱨ ᱥᱮᱯᱟᱨᱮᱴ ᱮᱠᱴᱤᱵᱷᱤᱴᱤ ᱛᱟᱠᱚ ᱠᱟᱱᱟ᱾ ᱩᱱᱠᱩ ᱡᱟᱦᱟᱸ ᱩᱱᱠᱩ ᱩᱱᱟᱹᱜ ᱧᱩᱛᱩᱢ ᱫᱚᱧ ᱦᱚᱸ ᱵᱟᱹᱧ ᱢᱮᱱᱟ, ᱪᱮᱠᱟ ᱛᱷᱟᱢᱵᱽᱱᱮᱞ ᱨᱮ ᱱᱟᱦᱟᱜ ᱩᱱᱠᱩᱧ ᱞᱟᱜᱟᱣ ᱟᱠᱟᱫ ᱠᱚᱜᱮᱭᱟ, ᱡᱟᱦᱟᱸᱭ ᱯᱮ ᱧᱮᱞᱮᱫ ᱠᱚᱜᱮᱭᱟ, ᱩᱱᱠᱩᱣᱟᱜ ᱚᱵᱚᱥᱛᱷᱟ ᱛᱟᱵᱚᱱ ᱧᱮᱞ ᱯᱮ ᱪᱮᱫ᱾ ᱡᱟᱦᱟᱸᱭ ᱪᱮᱛᱟᱱ ᱨᱮ ᱮᱦᱚᱵ ᱨᱤᱧ ᱞᱟᱜᱟᱣ ᱟᱠᱟᱫᱮᱭᱟ, ᱢᱮᱱᱟᱜ ᱟᱠᱟᱫᱮᱭᱟ, ᱩᱱᱤ ᱢᱤᱫ ᱫᱤᱱ ᱪᱮᱫ ᱞᱮᱠᱟᱭ, ᱛᱤᱱᱟᱹᱜ ᱮ ᱪᱮᱥᱴᱟ ᱞᱮᱫᱼᱟ, ᱛᱤᱱᱟᱹᱜ ᱮ ᱵᱷᱟᱹᱵᱤᱭᱮᱫ ᱛᱟᱦᱮᱱᱟ, ᱢᱟᱱᱮ ᱟᱵᱚ ᱡᱩᱢᱤᱫ ᱵᱚᱱᱟᱭ ᱢᱮᱱᱛᱮ, ᱠᱤᱱᱛᱩ ᱟᱡ ᱜᱮ ᱚᱠᱟ ᱥᱮᱫ ᱮ ᱫᱟᱹᱲ ᱠᱮᱜᱼᱟ, ᱧᱮᱞᱮ ᱯᱮ ᱛᱟᱵᱚᱱ᱾ ᱟᱡ ᱜᱮ ᱚᱠᱟ ᱥᱮᱱ ᱮ ᱫᱟᱹᱲ ᱠᱮᱜᱼᱟ, ᱦᱟᱱᱮ ᱟᱜᱼᱥᱟᱨ ᱵᱟᱹᱜᱤ ᱠᱟᱛᱮ ᱦᱟᱱᱮ ᱥᱚᱸᱠ ᱞᱟᱝ ᱚᱨᱚᱝ ᱠᱟᱱᱟ, ᱥᱚᱸᱠ ᱞᱟᱝ ᱚᱨᱚᱝ ᱠᱟᱱᱟ᱾ ᱢᱟ, ᱢᱮᱱᱟ, ᱭᱟ ᱵᱟᱹᱵᱩ, ᱛᱟᱭᱱᱚᱢ ᱫᱚ ᱩᱱᱤ ᱟᱨᱦᱚᱸ ᱱᱤᱛᱚᱜ ᱫᱚ ᱥᱤᱠᱷᱟᱹᱣ ᱵᱚᱱᱟ, ᱟᱵᱚ ᱞᱟᱹᱲᱦᱟᱹᱭ ᱥᱮᱱᱚᱜ ᱢᱟᱲᱟᱝ ᱨᱮᱫᱚ ᱥᱚᱸᱠ ᱜᱮᱠᱚ ᱚᱨᱚᱝᱟ, ᱟᱵᱚ ᱜᱮᱥᱮ ᱥᱟᱠᱣᱟ ᱛᱟᱦᱮᱸ, ᱥᱟᱠᱣᱟ ᱠᱷᱚᱱᱟᱜ ᱫᱚ ᱱᱤᱛᱚᱜ ᱫᱚ ᱢᱚᱰᱟᱨᱱ ᱮᱱᱟ, ᱱᱤᱛᱚᱜ ᱫᱚ ᱥᱚᱸᱠ ᱦᱚᱸ, ᱥᱚᱸᱠ ᱵᱚᱱ ᱚᱨᱚᱝᱟ᱾ ᱟᱜᱼᱥᱟᱨ ᱚᱱᱟ ᱞᱟᱹᱲᱦᱟᱹᱭ ᱥᱮᱱᱚᱜ ᱢᱟᱲᱟᱝ ᱨᱮ ᱟᱜᱼᱥᱟᱨ ᱛᱟᱵᱚ ᱞᱟᱹᱲᱦᱟᱹᱭ ᱞᱟᱹᱜᱤᱫ ᱜᱮᱥᱮ, ᱞᱟᱹᱲᱦᱟᱹᱭ ᱥᱮᱱᱚᱜ ᱢᱟᱲᱟᱝ ᱨᱮᱫᱚ ᱟᱵᱚ ᱫᱚ ᱥᱚᱸᱠ ᱠᱚ ᱚᱨᱚᱝᱟ, ᱚᱱᱟ ᱪᱤᱠᱟ ᱥᱚᱸᱠ ᱜᱮ ᱤᱧ ᱫᱚᱧ ᱥᱟᱵ ᱠᱮᱭᱟ, ᱦᱟᱹᱱᱤ ᱢᱮᱱ ᱠᱮᱭᱟ᱾ ᱚᱱᱟ ᱞᱟᱛᱟᱨ ᱨᱮ ᱵᱟᱦᱟ᱾ ᱵᱟᱹᱵᱩᱭ ᱢᱮᱱ ᱠᱮᱭᱟ, ᱩᱱ ᱫᱚ ᱢᱤᱫᱴᱤᱡ ᱡᱩᱫᱤ ᱟᱢᱟᱜ ᱛᱟᱢ ᱚᱲᱟᱜ ᱮᱢ ᱥᱚᱵᱷᱟᱭ ᱠᱷᱟᱱ ᱫᱚ ᱵᱟᱦᱟ ᱱᱤᱦᱟᱹᱛᱤ ᱞᱟᱹᱠᱛᱤ ᱜᱮᱭᱟ, ᱥᱟᱡᱟᱣ ᱞᱟᱹᱜᱤᱫ ᱛᱮ ᱵᱟᱦᱟ ᱱᱤᱦᱟᱹᱛᱤ ᱞᱟᱹᱠᱛᱤ᱾ ᱦᱟᱹᱱᱤ ᱢᱮᱛᱟ ᱵᱚᱱ ᱠᱟᱱᱟ ᱵᱟᱦᱟ ᱥᱟᱡᱟᱣ ᱞᱟᱹᱜᱤᱫ᱾ ᱢᱟ ᱟᱸᱜᱟ ᱚᱠᱟ ᱵᱚᱱ ᱥᱟᱵᱟ? ᱞᱟᱛᱟᱨ ᱨᱮ ᱢᱮᱱᱟᱜ ᱟᱠᱟᱫᱮ ᱛᱟᱵᱚ, ᱩᱱᱤ ᱟᱨᱦᱚᱸ ᱢᱮᱱᱟᱜ ᱟᱠᱟᱫ ᱱᱤᱛᱚᱜ ᱵᱟᱝ, ᱩᱱᱤ ᱢᱟ ᱦᱟᱹᱠᱩ ᱦᱟᱹᱠᱩ ᱨᱚᱴᱮ ᱠᱮᱫ ᱵᱚᱱᱟᱭ, ᱟᱜᱼᱥᱟᱨ ᱛᱟᱵᱚ᱾ ᱟᱡ ᱮ ᱢᱮᱛᱟᱫ ᱵᱚᱱ ᱛᱟᱦᱮᱱᱟ, ᱟᱵᱚ ᱫᱚ ᱢᱤᱫᱴᱤᱡ ᱦᱟᱲᱟᱢ ᱦᱚᱯᱚᱱ ᱜᱮ, ᱟᱵᱚ ᱫᱚ ᱢᱤᱫ ᱠᱟᱛᱮ ᱜᱮᱵᱚᱱ ᱛᱟᱦᱮᱱᱟ, ᱩᱱ ᱫᱚ ᱡᱟᱦᱟᱸ ᱨᱮᱜᱮ ᱵᱚᱱ ᱛᱟᱦᱮᱱ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱡᱟᱦᱟᱸ ᱨᱮᱜᱮ ᱵᱚᱱ ᱛᱟᱦᱮᱱ, ᱢᱤᱫ ᱠᱟᱛᱮ ᱵᱚᱱ ᱛᱟᱦᱮᱱᱟ᱾ ᱟᱵᱚ ᱫᱚ ᱡᱟᱦᱟᱸ ᱛᱤᱥᱚᱜ ᱜᱮ ᱡᱷᱟᱲᱠᱷᱚᱸᱰ ᱫᱤᱥᱚᱢ ᱟᱞᱟᱜᱚᱜ ᱨᱮᱦᱚᱸ ᱟᱵᱚ ᱫᱚ ᱟᱵᱚ ᱜᱮ᱾ ᱟᱹᱰᱤ ᱡᱳᱨᱮ ᱪᱮᱥᱴᱟ ᱞᱮᱜᱼᱟ, ᱠᱤᱱᱛᱩ ᱧᱟᱢ ᱵᱮᱲᱟ ᱫᱚ ᱦᱟᱹᱠᱩ ᱦᱟᱹᱠᱩ ᱨᱚᱴᱮ, ᱟᱯᱮ ᱫᱚ ᱵᱟᱹᱵᱩ ᱚᱱᱟ ᱤᱭᱟᱹ ᱨᱚᱴᱮ ᱡᱟᱞᱮ ᱯᱮ, ᱦᱟᱹᱱᱤ ᱨᱚᱴᱮ ᱡᱟᱞ ᱦᱚᱪᱚ ᱠᱟᱜ ᱵᱚᱱᱟᱭ᱾ ᱪᱮ ᱵᱟᱝᱟ ᱢᱟᱥᱮ? ᱱᱤᱛᱚᱜ ᱱᱟᱦᱟᱜ ᱛᱟᱵᱚ ᱡᱟᱦᱟᱸᱭ ᱵᱟᱹᱵᱩ ᱠᱚᱲᱟᱭ ᱚᱰᱚᱠ ᱟᱠᱟᱱᱟ ᱱᱟᱣᱟ ᱜᱮ, ᱱᱩᱭ ᱱᱟᱣᱟᱭ ᱚᱰᱚᱠ ᱟᱠᱟᱱ ᱨᱮᱦᱚᱸ, ᱱᱚᱰᱮ ᱱᱟᱣᱟᱭ ᱚᱰᱚᱠ ᱟᱠᱟᱱ ᱨᱮᱦᱚᱸ ᱠᱤᱪᱷᱩ ᱢᱮᱱᱟᱜ ᱜᱮᱭᱟ, ᱩᱱᱤᱭᱟᱜ ᱱᱟᱦᱟᱜ ᱩᱱᱤ ᱵᱤᱥᱚᱭ ᱛᱮ ᱩᱱᱟᱹᱜ ᱢᱟ ᱩᱱᱟᱹᱜ ᱵᱟᱹᱞᱤᱧ ᱢᱮᱱᱟ, ᱡᱮᱦᱮᱛᱩ ᱪᱷᱩᱴᱟᱹᱣ ᱟᱠᱟᱱ ᱜᱮᱭᱟᱭ᱾ ᱟᱨ ᱚᱱᱮ ᱢᱮᱱ ᱠᱮᱫ ᱠᱟᱛᱷᱟ ᱛᱮ ᱢᱟᱥᱟ ᱟᱨᱢᱤ ᱡᱟᱦᱟᱸ ᱠᱟᱱᱟ ᱠᱚ, ᱢᱟᱥᱟ ᱟᱨᱢᱤ ᱢᱟ ᱟᱹᱞᱤᱧᱟᱜ ᱵᱟᱲᱟᱭ ᱦᱤᱥᱟᱹᱵ ᱛᱮᱢᱟ ᱟᱞᱮ ᱥᱮᱫᱟᱭ ᱠᱚᱞᱮᱡᱽ ᱨᱮᱞᱤᱧ ᱚᱞᱚᱜ ᱠᱟᱱ ᱵᱮᱲᱟ ᱟᱞᱮ ᱨᱟᱭᱨᱚᱝᱯᱩᱨ ᱨᱮᱦᱚᱸ ᱛᱟᱦᱮᱸ ᱜᱮᱭᱟ ᱢᱟᱥᱟ᱾ ᱦᱮᱞᱮ ᱱᱤᱛᱚᱜ ᱢᱟᱥᱟ ᱠᱷᱚᱱᱟᱜ ᱢᱟᱥᱟ ᱟᱨᱢᱤ ᱚᱠᱟ ᱞᱮᱠᱟ ᱠᱟᱱᱟ, ᱚᱱᱟ ᱠᱟᱛᱷᱟ ᱩᱱᱟᱹᱜ ᱵᱟᱹᱞᱤᱧ ᱵᱟᱲᱟᱭ ᱟᱠᱟᱫ᱾ ᱡᱟᱦᱟᱸ ᱯᱚᱨᱮ ᱚᱱᱟ ᱠᱷᱟᱹᱛᱤᱨ ᱛᱮᱜᱮ ᱡᱟᱦᱟᱸ ᱪᱮ ᱢᱟᱱᱮ ᱱᱚᱣᱟ ᱯᱨᱚᱯᱟᱜᱟᱱᱰᱟ ᱨᱮ ᱩᱱᱟᱹᱜ ᱵᱟᱹᱞᱤᱧ ᱤᱭᱟᱹ ᱠᱟᱱᱟ ᱢᱤᱫ ᱫᱷᱟᱣ, ᱢᱟᱥᱟ ᱠᱷᱚᱱᱟᱜ ᱢᱟᱥᱟ ᱟᱨᱢᱤ ᱪᱮᱫ? ᱵᱟᱠᱷᱟᱱ ᱢᱟ ᱱᱚᱣᱟ ᱢᱟ ᱟᱞᱮ ᱢᱟ ᱮᱦᱚᱵ ᱨᱟᱭᱨᱚᱝᱯᱩᱨ ᱠᱚᱞᱮᱡᱽ ᱨᱮ ᱛᱟᱦᱮᱸᱭᱟ᱾ ᱢᱟᱥᱟ ᱫᱚ ᱢᱤᱫᱴᱤᱡ ᱢᱟᱱᱮ ᱟᱞᱮ ᱡᱟᱦᱟᱸ ᱜᱮ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱟᱨ ᱡᱟᱦᱟᱸ ᱜᱮ ᱚᱸᱰᱮ ᱥᱟᱱᱛᱟᱲ ᱞᱟᱲᱠᱟ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱦᱚᱲ ᱵᱚᱱ ᱛᱟᱦᱮᱸ ᱞᱮᱱᱟ ᱥᱴᱮᱡᱽ ᱨᱮ, ᱩᱱᱠᱩ ᱠᱚᱣᱟᱜ ᱢᱤᱫᱴᱤᱡ ᱤᱭᱩᱱᱤᱭᱚᱱ ᱛᱟᱦᱮᱸᱭᱟ᱾ ᱟᱞᱮ ᱱᱤᱛᱚᱜ ᱢᱟᱥᱟ ᱟᱨᱢᱤ ᱪᱮᱫ ᱠᱟᱱᱟ ᱚᱱᱟ ᱵᱟᱹᱞᱤᱧ ᱨᱚᱲ ᱠᱮᱭᱟ᱾ ᱩᱱᱤ ᱢᱟ ᱚᱱᱟ ᱯᱟᱨᱴ ᱵᱟᱫ ᱠᱟᱜ᱾ ᱚᱱᱟ ᱯᱚᱨᱮ ᱡᱟᱦᱟᱸᱭ ᱛᱟᱦᱮᱱᱟᱭ, ᱩᱱᱤ ᱢᱟ ᱛᱟᱵᱚ ᱢᱤᱫ ᱫᱷᱟᱣ ᱢᱮᱛᱟ ᱵᱚᱱᱟ ᱴᱟᱢᱟᱠ ᱵᱚᱱ ᱜᱩᱰᱟᱹᱣᱟ᱾ ᱟᱵᱚ ᱡᱩᱢᱤᱫᱚᱜ ᱞᱟᱹᱜᱤᱫ ᱛᱮᱫᱚ ᱟᱵᱚ ᱫᱚ ᱴᱟᱢᱟᱠ ᱜᱩᱰᱟᱹ ᱜᱩᱵᱩᱱ ᱠᱟᱛᱮ ᱮᱱᱟᱝ ᱟᱵᱚ ᱫᱚᱵᱚᱱ ᱡᱩᱢᱤᱫ ᱫᱟᱲᱮᱭᱟᱜᱼᱟ᱾ ᱢᱟ, ᱩᱱᱤ ᱴᱟᱢᱟᱠ ᱦᱚᱸ ᱯᱟᱞᱮ ᱱᱤᱛᱚᱜ ᱢᱟ ᱚᱱᱟ ᱢᱟ ᱵᱷᱩᱜᱟᱹᱜ ᱮᱱᱟ, ᱮᱱᱠᱷᱟᱱ ᱟᱨ ᱪᱮᱫ ᱵᱚᱱ ᱪᱤᱠᱟᱹᱭᱟ? ᱚᱱᱟ ᱦᱚᱸ ᱪᱟᱵᱟᱭᱮᱱᱟ᱾ ᱩᱱᱤ ᱱᱤᱛᱚᱜ ᱟᱨᱦᱚᱸ ᱦᱟᱱᱮ ᱥᱮᱫ ᱢᱟ, ᱩᱱᱤ ᱢᱟ ᱱᱤᱛᱚᱜ ᱢᱟᱭ ᱢᱮᱛᱟ ᱵᱚᱱ ᱠᱟᱱ, ᱦᱟᱺᱰᱤ ᱵᱚᱫᱚᱞ ᱟᱯᱮ ᱫᱚ ᱵᱮᱨᱮᱞ ᱫᱟᱜ ᱛᱮᱜᱮ ᱵᱟᱯᱞᱟᱜ ᱯᱮ, ᱵᱮᱨᱮᱞ ᱫᱟᱜ ᱛᱮᱜᱮ ᱵᱷᱟᱸᱰᱟᱱᱚᱜ ᱯᱮ, ᱵᱮᱨᱮᱞ ᱫᱟᱜ ᱛᱮᱜᱮ ᱡᱚᱛᱚᱣᱟᱜᱚᱜ ᱯᱮ ᱢᱟ᱾ ᱟᱨ ᱵᱮᱨᱮᱞ ᱫᱟᱜ ᱛᱮ ᱮᱱᱟᱝ ᱤᱭᱟᱹ ᱵᱟᱧᱪᱟᱣᱟᱭ ᱢᱮᱛᱟ ᱵᱚᱱ ᱠᱟᱱᱟ ᱢᱟ᱾ ᱩᱱᱤ ᱦᱚᱸᱛᱚ ᱱᱟᱦᱟᱜ ᱚᱸᱰᱮ ᱵᱟᱵᱚᱱ, ᱮᱱᱠᱷᱟᱱ ᱱᱤᱛᱚᱜ ᱪᱮᱫ ᱵᱚᱱ ᱪᱤᱠᱟᱹᱭᱟ? ᱱᱚᱣᱟ ᱢᱩᱞ ᱨᱮ ᱟᱵᱚ ᱢᱟᱱᱮ ᱡᱮᱱᱟᱨᱮᱞ ᱯᱟᱵᱽᱞᱤᱠ ᱪᱮᱫ ᱵᱚᱱ ᱪᱤᱠᱟᱹᱭᱟ? ᱚᱠᱚᱭᱮᱢ, ᱚᱠᱟ ᱥᱮᱱᱮᱢ ᱫᱟᱹᱲᱟ, ᱚᱠᱚᱭᱮᱢ ᱠᱩᱫᱟᱹᱣᱮᱭᱟ? ᱱᱤᱛᱚᱜ ᱚᱱᱟ ᱪᱤᱠᱟᱹ, ᱟᱨ ᱱᱤᱛᱚᱜ ᱢᱟ ᱟᱨᱦᱚᱸ ᱱᱚᱝᱠᱟ ᱥᱤᱪᱩᱭᱮᱥᱚᱱ ᱠᱟᱱᱟ, ᱡᱟᱦᱟᱸ ᱜᱮ ᱧᱮᱞ ᱯᱮ ᱟᱯᱮ ᱟᱹᱛᱩ ᱫᱤᱥᱚᱢ ᱨᱮᱦᱚᱸ, ᱡᱟᱦᱟᱸᱭ ᱵᱷᱳᱴ ᱦᱩᱭᱮᱱ, ᱵᱷᱳᱴ ᱵᱮᱲᱟ ᱨᱮᱱᱟᱜ ᱠᱟᱛᱷᱟ ᱜᱮ, ᱥᱤᱢᱯᱞᱤ ᱵᱷᱳᱴ ᱵᱮᱲᱟ ᱨᱮᱜᱮ ᱢᱟ ᱧᱮᱞ ᱯᱮ, ᱡᱟᱦᱟᱸ ᱨᱮ ᱡᱚᱢ ᱵᱟᱹᱱᱩᱜᱼᱟ, ᱚᱸᱰᱮ ᱫᱚ ᱵᱷᱳᱴ ᱜᱮ ᱵᱟᱹᱱᱩᱜᱼᱟ᱾ ᱡᱟᱦᱟᱸᱭ ᱡᱚᱢ ᱵᱟᱭ ᱮᱢᱟᱢᱟ, ᱩᱱᱤ ᱫᱚ ᱡᱟᱦᱟᱸᱭ ᱠᱟᱱ ᱜᱮ, ᱱᱤᱡᱚᱨ ᱵᱚᱭᱦᱟ ᱦᱚᱸ ᱡᱩᱫᱤ ᱛᱤᱸᱜᱩ ᱠᱚᱜᱼᱟᱭ, ᱢᱤᱫᱴᱤᱡ ᱥᱚᱨᱯᱚᱸᱪ ᱨᱮ ᱛᱤᱸᱜᱩ ᱠᱚᱜᱼᱟ ᱱᱤᱡᱚᱨ ᱵᱚᱭᱦᱟ, ᱩᱱᱤ ᱦᱚᱸ ᱡᱩᱫᱤ ᱫᱚᱨᱠᱟᱨ ᱯᱟᱲᱟᱜᱼᱟ, ᱡᱚᱢ ᱵᱟᱭ ᱮᱢᱟᱢ ᱠᱷᱟᱱ ᱢᱤᱫ ᱵᱟᱨ, ᱦᱮᱸ, ᱴᱤᱭᱟ, ᱱᱩᱭ ᱞᱟᱹᱜᱤᱫ ᱤᱧ ᱚᱠᱟᱨᱮ ᱠᱮᱫ ᱛᱤᱧᱟᱹ? ᱚᱸᱰᱮ ᱠᱷᱚᱱᱟᱜ ᱜᱮ ᱛᱟᱵᱚ ᱴᱷᱤᱠᱟᱹᱭ ᱢᱟ, ᱱᱤᱛᱚᱜ ᱫᱚ ᱟᱵᱚᱣᱟᱜ ᱡᱩᱢᱤᱫ ᱪᱮᱫ ᱞᱮᱠᱟᱨᱮ ᱦᱤᱡᱩᱜᱼᱟ᱾ ᱱᱤᱛᱚᱜ ᱟᱨ ᱚᱱᱮ ᱚᱱᱟ ᱯᱟᱨᱴ ᱵᱟᱵᱚᱱ ᱴᱷᱤᱠᱟᱹ ᱞᱮᱠᱷᱟᱱ ᱡᱩᱢᱤᱫ ᱵᱟᱝᱵᱚᱱ ᱦᱮᱡ ᱫᱟᱲᱮᱭᱟᱜᱼᱟ᱾ ᱟᱨ ᱱᱤᱛᱚᱜ ᱟᱨ ᱱᱩᱠᱩ ᱢᱟ ᱡᱟᱦᱟᱸᱭ ᱢᱟ ᱚᱱᱮᱧ ᱢᱮᱛᱟᱜ ᱥᱚᱸᱠ ᱦᱩᱭᱮᱱ, ᱩᱯᱟᱹᱞ ᱵᱟᱦᱟ ᱦᱩᱭᱮᱱ, ᱛᱤ ᱦᱩᱭᱮᱱ, ᱪᱮ ᱤᱭᱟᱹ, ᱩᱱᱠᱩ ᱢᱟ ᱡᱚᱛᱚ ᱱᱤᱛᱚᱜ ᱯᱩᱭᱥᱟᱹ ᱛᱮᱜᱮ ᱦᱚᱲ ᱠᱚ ᱤᱭᱟᱹ ᱠᱟᱱᱟ᱾ ᱟᱵᱚ ᱱᱤᱛᱚᱜ ᱡᱟᱦᱟᱸ ᱛᱤᱥ ᱱᱤᱡᱮᱨ ᱥᱟᱨᱛᱷᱚ ᱛᱮ ᱡᱩᱫᱤ ᱦᱚᱲ ᱚᱸᱰᱮ ᱯᱩᱭᱥᱟᱹ ᱞᱚᱵᱷᱟ ᱠᱚ ᱫᱮᱠᱷᱟᱣ ᱠᱚ ᱠᱟᱱᱟ, ᱡᱟᱦᱟᱸ ᱯᱚᱨᱮ ᱦᱚᱲ ᱵᱚᱱ ᱰᱤᱢᱳᱴᱤᱵᱷᱮᱴᱚᱜ ᱠᱟᱱ ᱜᱮᱭᱟ᱾ ᱟᱨ ᱟᱵᱚ ᱢᱤᱫᱴᱤᱡ ᱡᱟᱹᱛᱤ ᱡᱟᱦᱟᱸ ᱪᱮ ᱢᱟᱱᱮ, ᱡᱟᱦᱟᱸ ᱨᱮ ᱡᱩᱫᱤ ᱚᱠᱚᱭ ᱡᱩᱫᱤ ᱢᱤᱫ ᱜᱤᱞᱟᱹᱥ ᱮ ᱮᱢᱟᱫ ᱢᱮᱭᱟ, ᱦᱟᱹᱱᱤ ᱡᱩᱫᱤ ᱵᱟᱨ ᱜᱤᱞᱟᱹᱥ ᱮ ᱮᱢᱚᱜ ᱠᱟᱱᱟ, ᱦᱟᱸᱰᱮ ᱜᱮᱢ ᱫᱟᱹᱲ ᱠᱮᱜᱼᱟ᱾ ᱚᱱᱮ ᱚᱱᱠᱟ ᱠᱟᱛᱷᱟ᱾ ᱦᱮᱞᱮ ᱪᱮᱫ ᱞᱮᱠᱟ ᱨᱮᱵᱚᱱ ᱡᱩᱢᱤᱫᱚᱜᱼᱟ? ᱚᱱᱟ ᱜᱮ ᱛᱟᱵᱚ ᱡᱩᱢᱤᱫᱚᱜ ᱞᱟᱹᱜᱤᱫ ᱱᱤᱛᱚᱜ ᱦᱚᱨ ᱰᱟᱦᱟᱨ ᱢᱤᱫᱴᱤᱡ ᱴᱷᱟᱹᱣᱠᱟᱹ ᱞᱮ ᱮᱱᱟᱝ ᱟᱵᱚ ᱵᱷᱚᱸᱡᱽ ᱫᱤᱥᱚᱢ ᱨᱮᱱᱟᱜ ᱞᱟᱹᱠᱛᱤᱭᱟ᱾ ᱟᱨ ᱵᱟᱝᱠᱷᱟᱱ ᱫᱚ ᱢᱟ ᱦᱚᱨ ᱢᱟ ᱧᱮᱞᱚᱜ ᱠᱟᱱᱟ ᱥᱩᱨ ᱜᱮ, ᱠᱤᱱᱛᱩ ᱛᱤᱱᱟᱹᱜ ᱵᱚᱱ ᱥᱮᱱ ᱤᱫᱤᱜᱼᱟ? ᱪᱟᱸᱫᱚ ᱡᱟᱦᱟᱸ ᱞᱮᱠᱟᱢ ᱧᱮᱞ ᱨᱮᱦᱚᱸ, ᱡᱟᱦᱟᱸ ᱥᱮᱱ ᱜᱮᱢ ᱥᱮᱱᱚᱜ, ᱚᱱᱛᱮ ᱠᱷᱚᱱᱟᱜ ᱜᱮᱢ ᱧᱮᱞ ᱧᱟᱢᱮᱭᱟ, ᱠᱤᱱᱛᱩ ᱪᱟᱸᱫᱚ ᱴᱷᱮᱱ ᱫᱚ ᱵᱟᱢ ᱥᱮᱴᱮᱨ ᱫᱟᱲᱮᱭᱟᱜᱼᱟ᱾ ᱢᱟᱱᱮ ᱢᱤᱢᱤᱫ ᱫᱚ ᱚᱱᱠᱟ ᱦᱚᱸ ᱵᱩᱡᱷᱟᱹᱜᱼᱟ ᱡᱮ ᱢᱟᱱᱮ ᱥᱟᱺᱜᱤᱧ ᱨᱮ ᱧᱮᱞᱚᱜ ᱠᱟᱱ ᱡᱩᱞᱩᱜ ᱵᱟᱹᱛᱤ ᱛᱤᱱᱟᱹᱜ ᱮᱢ ᱥᱮᱱᱚᱜᱼᱟ, ᱩᱱᱟᱹᱜ ᱜᱮ ᱥᱟᱺᱜᱤᱧ ᱤᱫᱤᱜ ᱠᱟᱱ ᱞᱮᱠᱟ᱾ ᱚᱱᱟ ᱪᱷᱟᱹᱛᱤᱠ ᱛᱮᱦᱚᱸ ᱢᱟᱱᱮ ᱢᱮᱱᱟᱜ ᱟᱠᱟᱫᱟ, ᱯᱚᱫᱽᱢᱚ ᱜᱷᱩᱧᱪᱤ ᱜᱷᱩᱧᱪᱤ ᱡᱟᱣᱪᱷᱤ ᱢᱤᱫᱴᱤᱡ ᱠᱟᱹᱦᱱᱤ ᱢᱮᱱᱟᱜ ᱞᱮᱠᱟ᱾ ᱚᱱᱮ ᱚᱱᱠᱟ ᱦᱤᱥᱟᱹᱵ ᱢᱟᱱᱮ ᱵᱷᱚᱸᱡᱽ ᱫᱤᱥᱚᱢ ᱠᱩᱠᱢᱩ ᱛᱟᱵᱚᱱ ᱡᱮᱢᱚᱱ ᱟᱞᱚ ᱥᱟᱺᱜᱤᱧᱚᱜ ᱢᱟ, ᱚᱱᱟ ᱞᱟᱹᱜᱤᱫ ᱛᱮᱜᱮ ᱛᱟᱦᱞᱮ ᱵᱩᱜᱤ ᱦᱚᱨ ᱰᱟᱦᱟᱨ ᱚᱠᱟ ᱞᱮᱠᱟ ᱛᱮᱵᱚᱱ ᱥᱮᱸᱫᱽᱨᱟᱭᱟ, ᱚᱠᱟ ᱨᱮᱵᱚᱱ ᱥᱮᱴᱮᱨ ᱞᱮᱱᱠᱷᱟᱱ ᱚᱠᱟ ᱦᱚᱨ ᱰᱟᱦᱟᱨ ᱵᱚᱱ ᱯᱟᱸᱡᱟ ᱨᱟᱠᱟᱵᱟ, ᱚᱱᱟᱜᱮ ᱱᱤᱛᱚᱜ ᱫᱚ ᱟᱵᱚ ᱫᱚ ᱥᱮᱸᱫᱽᱨᱟ ᱞᱟᱹᱜᱤᱫ ᱫᱚ ᱟᱹᱰᱤ ᱡᱳᱨ ᱵᱚᱱ ᱨᱤᱠᱟᱹᱭᱟ᱾ ᱢᱟ ᱛᱚᱵᱮ ᱡᱟᱦᱟᱱᱟᱜ ᱜᱮ ᱵᱩᱜᱤ ᱵᱟᱹᱲᱤᱡ ᱥᱟᱡᱮᱥᱚᱱ ᱯᱮ ᱞᱟᱹᱭᱟᱹᱧ ᱜᱮᱭᱟ ᱠᱚᱢᱮᱱᱴ ᱢᱟᱫᱽᱫᱷᱚᱢ ᱛᱮ᱾ ᱟᱨ ᱢᱟᱱᱮ ᱤᱧ ᱡᱟᱦᱟᱸ ᱛᱤᱱᱟᱹᱜ ᱩᱭᱦᱟᱹᱨ ᱠᱮᱫ, ᱤᱧᱟᱹᱜ ᱩᱭᱦᱟᱹᱨ ᱛᱮᱢᱟ ᱤᱱᱟᱹᱜ ᱱᱟᱦᱟᱜ ᱟᱯᱮ ᱥᱟᱢᱱᱟ ᱛᱤᱧ ᱞᱟᱹᱭ ᱠᱮᱫ, ᱚᱠᱟ ᱡᱩᱫᱤ ᱵᱷᱩᱞᱚᱜ ᱠᱟᱱᱟ, ᱢᱟᱱᱮ ᱪᱮ ᱵᱟᱭ ᱜᱟᱱᱚᱜ ᱠᱟᱱᱟ, ᱵᱟᱹᱲᱤᱡᱚᱜ ᱠᱟᱱᱟ, ᱚᱱᱟ ᱠᱚᱫᱚ ᱫᱟᱭᱟ ᱠᱟᱛᱮ ᱠᱚᱢᱮᱱᱴ ᱢᱟᱫᱽᱫᱷᱚᱢ ᱛᱮ ᱞᱟᱹᱭ ᱧᱟᱢ ᱮᱫᱟ ᱟᱯᱮ ᱴᱷᱮᱱ ᱱᱮᱦᱚᱨ᱾ ᱱᱤᱱᱟᱹᱜ ᱜᱮ ᱢᱮᱱ ᱠᱟᱛᱮ ᱵᱷᱤᱰᱤᱭᱳᱧ ᱢᱩᱪᱟᱹᱫᱟ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ, ᱡᱚᱭ ᱡᱤᱱ ᱡᱟᱦᱮᱨ ᱟᱭᱳ᱾